ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱟᱞᱮ ᱞᱮ ᱥᱮᱴᱮᱨ ᱟᱠᱟᱱᱟ ᱨᱮᱞᱤ ᱞᱟᱹᱜᱤᱫ᱾ ᱱᱚᱜᱼᱚᱭ ᱟᱞᱮ ᱡᱟᱢᱛᱟᱲᱟ ᱨᱮᱞᱮ ᱥᱮᱴᱮᱨ ᱟᱠᱟᱱᱟ, ᱨᱮᱞᱤ ᱫᱟᱞᱮ᱾ ᱟᱨ ᱛᱮᱦᱮᱧ ᱫᱚ ᱪᱮᱫ ᱠᱷᱟᱹᱛᱤᱨ ᱞᱮ ᱨᱮᱞᱤᱭᱮᱫᱟ, ᱪᱮᱫ ᱠᱷᱟᱹᱛᱤᱨ ᱵᱟᱝ, ᱚᱱᱟ ᱡᱚᱛᱚ ᱠᱷᱚᱵᱚᱨ ᱵᱚᱱ ᱵᱟᱰᱟᱭ ᱧᱟᱢᱟ ᱦᱟᱸᱜ᱾ ᱟᱨ ᱱᱤᱛᱚᱜ ᱞᱟᱦᱟ ᱥᱮᱫ ᱞᱟᱭᱤᱱ ᱠᱚ ᱞᱟᱜᱟᱣ ᱠᱟᱱᱟ᱾ ᱟᱨ ᱵᱟᱥ ᱱᱤᱛᱚᱜ ᱞᱟᱭᱤᱱ ᱨᱮ ᱢᱮᱱᱟᱜ ᱞᱮᱭᱟ᱾ ᱟᱨ ᱴᱷᱤᱠ ᱜᱮᱭᱟ, ᱨᱮᱞᱤ ᱫᱟᱞᱮ ᱦᱟᱸᱜ, ᱛᱚ ᱧᱮᱞ ᱛᱟᱵᱚᱱ ᱯᱮ᱾ ᱱᱩᱭ ᱯᱮ ᱧᱮᱞᱮᱭᱟ, ᱱᱩᱭ ᱯᱚᱨᱢᱮᱥᱚᱨ ᱫᱟ, ᱱᱚᱣᱟ ᱨᱮᱞᱤ ᱦᱩᱭᱩᱜ ᱠᱟᱱᱟ᱾ ᱛᱚ ᱴᱷᱤᱠ ᱜᱮᱭᱟ᱾ ᱟᱨ ᱱᱚᱣᱟ ᱨᱮᱞᱤ ᱫᱚ ᱦᱩᱭᱩᱜ ᱠᱟᱱᱟ ᱡᱟᱦᱟᱸ ᱫᱚ ᱚᱞ ᱪᱤᱠᱤ ᱵᱟᱠᱷᱨᱟ ᱛᱮᱠᱚ ᱵᱤᱨᱳᱫᱷ ᱟᱠᱟᱫ, ᱡᱟᱦᱟᱸ ᱫᱩᱢᱠᱟ ᱨᱮᱱ ᱪᱷᱟᱛᱨᱟ, ᱡᱟᱦᱟᱸᱭ ᱯᱟᱲᱦᱟᱣ ᱜᱤᱫᱽᱨᱟᱹ ᱠᱟᱱᱟ ᱠᱚ, ᱛᱚ ᱚᱱᱟ ᱵᱟᱠᱷᱨᱟ ᱛᱮᱜᱮ ᱛᱮᱦᱮᱧ ᱨᱮᱞᱤ ᱦᱩᱭᱩᱜ ᱠᱟᱱᱟ᱾ ᱢᱟ ᱛᱚᱵᱮ ᱞᱟᱦᱟ ᱥᱮᱫ ᱵᱚᱱ ᱧᱮᱞᱟ ᱪᱮᱫ ᱦᱩᱭᱩᱜ ᱠᱟᱱᱟ ᱟᱨ ᱪᱮᱫ ᱫᱚ ᱵᱟᱝ᱾ ᱡᱚᱦᱟᱨ᱾ नहीं चलेगा, नहीं चलेगा। होश में आओ, होश में आओ। जिंदाबाद, जिंदाबाद। नहीं चलेगा, नहीं चलेगा। मुर्दाबाद, मुर्दाबाद। मुर्दाबाद, मुर्दाबाद। जिंदाबाद, जिंदाबाद। जिंदाबाद, जिंदाबाद। ᱰᱤᱮᱢ, ᱮᱢᱮᱞᱮ, ᱮᱢᱯᱤ ᱠᱚᱦᱚᱸ ᱞᱮ ᱱᱮᱦᱚᱨ ᱠᱮᱫ ᱠᱚᱣᱟ᱾ ᱟᱨ ᱱᱩᱠᱩ ᱩᱱᱠᱩ ᱠᱚ ᱜᱚᱲᱚ ᱟᱠᱚ ᱠᱟᱱᱟ᱾ ᱟᱨ ᱱᱚᱰᱮ ᱤᱝᱨᱮᱡᱽ ᱠᱚ ᱛᱷᱟᱯᱚᱱ ᱠᱮᱫ ᱠᱚᱣᱟ᱾ ᱚᱱᱟ ᱤᱭᱟᱹᱛᱮ ᱟᱞᱮ ᱱᱚᱰᱮ ᱞᱮ ᱱᱚᱣᱟ ᱪᱚᱠ ᱨᱮᱞᱮ ᱫᱚᱦᱚᱱ ᱠᱮᱫ ᱠᱚᱣᱟ᱾ ᱚᱞ ᱪᱤᱠᱤ ᱫᱚ ᱥᱟᱱᱛᱟᱞᱤ ᱵᱷᱟᱥᱟ ᱨᱮᱭᱟᱜ ᱞᱤᱯᱤ ᱠᱟᱱᱟ᱾ ᱟᱨ ᱱᱚᱣᱟ ᱞᱤᱯᱤ ᱛᱮᱜᱮ ᱚᱞ ᱪᱤᱠᱤ ᱫᱚ, ᱥᱟᱱᱛᱟᱞᱤ ᱯᱟᱹᱨᱥᱤ ᱫᱚ ᱯᱟᱲᱦᱟᱣ ᱦᱩᱭᱩᱜᱼᱟ᱾ ᱟᱨ ᱚᱱᱟ ᱤᱭᱟᱹᱛᱮ ᱱᱚᱰᱮ ᱟᱞᱮ ᱪᱚᱠ ᱨᱮ ᱱᱩᱠᱩ ᱞᱮ ᱫᱚᱦᱚᱱ ᱠᱮᱫ ᱠᱚᱣᱟ᱾ ᱟᱨ ᱟᱞᱮ ᱫᱚ ᱱᱚᱣᱟ ᱚᱞ ᱪᱤᱠᱤ ᱟᱹᱰᱤ ᱫᱤᱱ ᱠᱷᱚᱱ ᱜᱩᱨᱩ ᱜᱚᱢᱠᱮ ᱵᱮᱱᱟᱣ ᱠᱟᱫᱟ᱾ ᱟᱨ ᱱᱚᱣᱟ ᱫᱚ ᱜᱚᱴᱟ ᱫᱤᱥᱚᱢ ᱨᱮ ᱯᱟᱥᱱᱟᱣ ᱠᱟᱱᱟ, ᱫᱷᱟᱹᱨᱛᱤ ᱨᱮ ᱦᱚᱲ ᱠᱚ ᱢᱟᱱᱟᱣ ᱠᱟᱫᱟ᱾ ᱚᱱᱟ ᱤᱭᱟᱹᱛᱮ ᱚᱞ ᱪᱤᱠᱤ ᱛᱮᱜᱮ ᱯᱟᱲᱦᱟᱜ ᱦᱩᱭᱩᱜᱼᱟ᱾ ᱟᱨ ᱚᱞ ᱪᱤᱠᱤ ᱱᱚᱰᱮ ᱥᱟᱱᱛᱟᱞᱤ ᱡᱷᱟᱲᱠᱷᱚᱸᱰ ᱨᱮ ᱱᱚᱰᱮ ᱨᱟᱡᱽ ᱵᱷᱟᱥᱟ ᱵᱚᱱ ᱵᱮᱱᱟᱣᱟ᱾ ᱟᱨ ᱨᱟᱡᱽ ᱵᱷᱟᱥᱟ, ᱯᱨᱚᱛᱷᱚᱢ ᱨᱟᱡᱽ ᱵᱷᱟᱥᱟ ᱵᱮᱱᱟᱣ ᱠᱟᱛᱮ ᱱᱚᱣᱟ ᱛᱮᱜᱮ ᱥᱟᱱᱟᱢ ᱚᱯᱷᱤᱥ ᱨᱮ, ᱠᱚᱞᱮᱡᱽ ᱨᱮ ᱟᱨ ᱠᱳᱨᱴ ᱨᱮ, ᱠᱟᱪᱟᱦᱟᱨᱤ ᱨᱮ, ᱦᱟᱴ ᱨᱮ, ᱵᱟᱡᱟᱨ ᱨᱮ ᱥᱟᱱᱛᱟᱞᱤ ᱛᱮ ᱠᱟᱹᱢᱤ ᱪᱟᱞᱟᱜᱼᱟ᱾ ᱟᱨ ᱱᱚᱣᱟ ᱫᱚ ᱟᱵᱚᱣᱟᱜ ᱟᱹᱫᱤᱵᱟᱹᱥᱤᱭᱟᱜ ᱜᱟᱲ ᱠᱟᱱᱟ᱾ ᱟᱨ ᱱᱚᱰᱮ ᱟᱵᱚᱣᱟᱜ ᱟᱹᱫᱤᱵᱟᱹᱥᱤᱭᱟᱜ ᱜᱟᱲ ᱨᱮᱜᱮ ᱟᱨ ᱮᱴᱟᱜ ᱵᱷᱟᱥᱟ ᱛᱮ ᱟᱵᱚ ᱠᱚ ᱪᱟᱞᱟᱣᱮᱫ ᱵᱚᱱᱟ᱾ ᱚᱱᱟᱛᱮ ᱟᱞᱮ ᱱᱩᱠᱩ ᱡᱟᱦᱟᱸᱭ ᱠᱚ ᱵᱤᱨᱳᱫᱷ ᱮᱫᱟ ᱚᱞ ᱪᱤᱠᱤ ᱨᱮᱭᱟᱜ, ᱩᱱᱠᱩ ᱠᱚ ᱱᱚᱰᱮ ᱵᱚᱱ ᱪᱟᱞᱟᱣ ᱠᱮᱫ ᱠᱚᱣᱟ᱾ ᱵᱟᱥ, ᱱᱮᱜᱼᱮ ᱱᱤᱭᱟᱹ ᱠᱚᱜᱮ᱾ ᱛᱮᱦᱮᱧ ᱱᱚᱰᱮ ᱱᱚᱣᱟ ᱡᱟᱢᱛᱟᱲᱟ ᱡᱮᱞᱟ ᱨᱮᱭᱟᱜ ᱤᱱᱫᱨᱟ ᱪᱚᱠ ᱨᱮ, ᱱᱚᱰᱮ ᱫᱚ ᱡᱟᱦᱟᱸ ᱥᱟᱱᱛᱟᱞᱤ ᱵᱷᱟᱥᱟ ᱨᱮᱭᱟᱜ ᱡᱟᱦᱟᱸ ᱪᱤᱠᱤ ᱠᱟᱱᱟ, ᱚᱞ ᱪᱤᱠᱤ ᱞᱤᱯᱤ, ᱡᱟᱦᱟᱸᱭ ᱤᱥᱟᱭ ᱢᱤᱥᱚᱱᱟᱨᱤ ᱨᱮᱱ ᱛᱤᱱᱟᱹᱜ ᱤᱭᱟᱹ ᱢᱮᱱᱟᱜ ᱠᱚᱣᱟ, ᱩᱱᱠᱩ ᱠᱚ ᱵᱤᱨᱳᱫᱷᱮᱫ ᱠᱟᱱ, ᱩᱱᱠᱩᱣᱟᱜ ᱵᱤᱨᱳᱫᱷ ᱨᱮ ᱛᱮᱦᱮᱧ ᱫᱚ ᱱᱚᱰᱮ ᱟᱞᱮ ᱯᱩᱛᱲᱟ ᱫᱚᱦᱚ ᱫᱷᱟᱨᱱᱟ ᱯᱨᱚᱫᱚᱨᱥᱚᱱ ᱠᱮᱫᱟᱞᱮ᱾ ᱪᱮᱫᱟᱜ ᱡᱮ ᱡᱟᱦᱟᱸ ᱩᱱᱠᱩ ᱤᱥᱟᱭ ᱢᱤᱥᱚᱱᱟᱨᱤ ᱵᱟᱞᱟ ᱱᱚᱰᱮ ᱵᱤᱫᱮᱥᱤ ᱠᱟᱞᱪᱟᱨ ᱡᱚᱵᱚᱨᱡᱚᱥᱛᱤ ᱠᱚ ᱛᱷᱚᱯᱟᱣ ᱟᱵᱚᱱ ᱠᱟᱱᱟ ᱱᱚᱰᱮ ᱟᱹᱫᱤᱵᱟᱹᱥᱤ ᱠᱚ᱾ ᱟᱫᱚ ᱩᱱᱠᱩ ᱵᱤᱨᱳᱫᱷ ᱨᱮᱜᱮ ᱱᱚᱰᱮ ᱛᱮᱦᱮᱧ ᱫᱚ ᱱᱚᱣᱟ ᱫᱷᱟᱨᱱᱟ ᱯᱨᱚᱫᱚᱨᱥᱚᱱ ᱟᱨ ᱯᱩᱛᱲᱟ ᱫᱚᱦᱚᱱ ᱦᱩᱭᱱᱟ᱾ ᱟᱪᱪᱷᱟ, ᱟᱢᱟᱜ ᱧᱩᱛᱩᱢ ᱟᱨ ᱪᱮᱫ ᱯᱚᱫᱽ ᱨᱮᱱ ᱠᱟᱱᱟᱢ? ᱤᱧᱟᱹᱜ ᱧᱩᱛᱩᱢ ᱫᱚ ᱥᱩᱨᱮᱥ ᱥᱚᱨᱮᱱ ᱟᱨ ᱤᱧ ᱫᱚ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱡᱮᱞᱟ ᱯᱨᱮᱥᱤᱰᱮᱱᱴ ᱠᱟᱹᱱᱟᱹᱧ᱾ देना होगा, देना होगा। निकल गए यहाँ से, बाहर आ रहे हैं, ठीक है। देना होगा, देना होगा। होश में आओ, होश में आओ। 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 परगना के JMM MLA होश में आओ। होश में आओ, होश में आओ। JMM MP MLA होश में आओ। होश में आओ, होश में आओ। JMM MP MLA होश में आओ। होश में आओ, होश में आओ। होश में आओ, होश में आओ। होश में आओ, होश में आओ। जवाब दो, जवाब दो। होश में आओ, होश में आओ। होश में आओ, होश में आओ। ऑलचिकी विरोधी होश में आओ। ऑलचिकी विरोधी होश में आओ। मिशनरी प्रोफेसर होश में आओ। होश में आओ, होश में आओ। होश में आओ। होश में आओ, होश में आओ। होश में आओ। होश में आओ, होश में आओ। विरोधी होश में आओ। होश में आओ, होश में आओ। सेंगेल अभियान जिंदाबाद। जिंदाबाद, जिंदाबाद। सेंगेल अभियान जिंदाबाद। जिंदाबाद, जिंदाबाद। विरोधी होश में आओ। होश में आओ, होश में आओ। मुर्दाबाद। मुर्दाबाद, मुर्दाबाद। विरोधी मुर्दाबाद। मुर्दाबाद, मुर्दाबाद। विरोधी मुर्दाबाद। मुर्दाबाद, मुर्दाबाद। ᱟᱛᱳ ᱥᱮᱞᱮᱫ ᱚᱞᱪᱤᱠᱤ ᱵᱤᱨᱩᱫᱷ ᱣᱟᱞᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱩᱫᱷ ᱣᱟᱞᱟ ᱠᱚ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱩᱫᱷ ᱣᱟᱞᱟ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱚᱞᱪᱤᱠᱤ ᱵᱤᱨᱳᱫᱷᱤ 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 ᱢᱩᱨᱫᱟᱵᱟᱫ᱾ ᱢᱩᱨᱫᱟᱵᱟᱫ᱾ ᱟᱹᱫᱤᱵᱟᱹᱥᱤ ᱮᱢᱯᱤ ᱮᱢᱮᱞᱮ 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 ᱢᱩᱨᱫᱟᱵᱟᱫ᱾ ᱢᱩᱨᱫᱟᱵᱟᱫ᱾ ᱚᱞᱪᱤᱠᱤ ᱣᱟᱞᱟ ᱢᱩᱨᱫᱟᱵᱟᱫ᱾ ᱢᱩᱨᱫᱟᱵᱟᱫ᱾ ᱚᱞᱪᱤᱠᱤ ᱵᱤᱨᱳᱫᱷ ᱠᱟᱨᱱᱮ ᱣᱟᱞᱟ ᱢᱩᱨᱫᱟᱵᱟᱫ᱾ ᱢᱩᱨᱫᱟᱵᱟᱫ᱾ ᱚᱞᱪᱤᱠᱤ ᱵᱤᱨᱳᱫᱷ ᱠᱟᱨᱱᱮ ᱣᱟᱞᱟ ᱢᱩᱨᱫᱟᱵᱟᱫ᱾ ᱚᱞᱪᱤᱠᱤ ᱵᱤᱨᱳᱫᱷ ᱠᱟᱨᱱᱮ ᱣᱟᱞᱟ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱚᱞᱪᱤᱠᱤ ᱵᱤᱨᱳᱫᱷ ᱠᱟᱨᱱᱮ ᱣᱟᱞᱟ ᱦᱳᱥ ᱢᱮ ᱟᱣ᱾ ᱦᱳᱥ ᱢᱮ ᱟᱣ, ᱦᱳᱥ ᱢᱮ ᱟᱣ᱾ ᱡᱤᱱᱫᱟᱵᱟᱫ, ᱡᱤᱱᱫᱟᱵᱟᱫ᱾ ᱤᱭᱟᱹ ᱢᱤᱫᱴᱮᱱ ᱚᱢᱤᱛᱟᱵᱷ ᱦᱟᱛᱟᱣ ᱛᱟᱭ ᱢᱮᱥᱮ, ᱚᱢᱤᱛᱟᱵᱷ ᱟᱨ ᱥᱩᱨᱮᱥ᱾ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾